ᱥᱟᱹᱜᱩᱱ ᱡᱚᱦᱟᱨ ᱥᱟᱱᱟᱢ ᱠᱚᱜᱮ᱾ ᱛᱮᱦᱮᱧ ᱫᱚ ᱟᱯᱮ ᱠᱚ ᱛᱟᱞᱟᱨᱮ ᱟᱨᱦᱚᱸ ᱢᱤᱫᱴᱮᱱ ᱱᱟᱣᱟ ᱨᱮᱥᱤᱯᱤ ᱟᱹᱜᱩ ᱠᱟᱛᱮ ᱤᱧ ᱥᱮᱴᱮᱨ ᱟᱠᱟᱱᱟ᱾ ᱟᱨ ᱱᱚᱜᱼᱚ ᱱᱚᱰᱮ ᱯᱮ ᱧᱮᱞᱤᱧ ᱠᱟᱱ ᱜᱮᱭᱟ, ᱢᱤᱫᱴᱮᱱ ᱰᱟᱝ ᱤᱧ ᱥᱟᱵ ᱠᱟᱫᱟ᱾ ᱛᱚ ᱱᱚᱣᱟ ᱰᱟᱝ ᱛᱮᱜᱮ ᱚᱱᱟ ᱵᱟᱦᱟ ᱫᱚᱧ ᱜᱮᱫ ᱟᱹᱜᱩᱭᱟ᱾ ᱛᱚ ᱫᱮᱞᱟ ᱛᱚᱵᱮ ᱥᱟᱶᱨᱮ ᱛᱟᱦᱮᱱ ᱯᱮ ᱟᱨ ᱧᱮᱞ ᱯᱮ᱾ ᱛᱚ ᱚᱸᱰᱮ ᱱᱚᱜᱼᱚᱭ ᱤᱧ ᱪᱟᱞᱟᱜ ᱠᱟᱱᱟ᱾ ᱟᱨ ᱱᱚᱜᱼᱚᱭ ᱛᱮᱦᱮᱧ ᱟᱞᱮ ᱥᱮᱫ ᱫᱚᱭ ᱥᱤᱛᱩᱝ ᱠᱟᱫᱟ᱾ ᱛᱚ ᱱᱚᱰᱮ ᱢᱤᱫᱴᱮᱱ ᱱᱟᱞᱟ ᱢᱮᱱᱟᱜᱼᱟ, ᱛᱚ ᱱᱚᱣᱟ ᱯᱟᱨᱚᱢ ᱠᱟᱛᱮᱫ ᱜᱮ ᱠᱟᱭᱨᱟ ᱵᱟᱦᱟᱣ ᱠᱟᱱᱟ᱾ ᱛᱚ ᱠᱟᱭᱨᱟ ᱵᱟᱦᱟ ᱛᱤᱭᱟᱹᱜ ᱜᱮ ᱪᱟᱞᱟᱜ ᱠᱟᱱᱟ᱾ ᱟᱨ ᱱᱚᱜᱼᱚ ᱱᱚᱰᱮ ᱠᱟᱭᱨᱟ ᱜᱚᱰᱟ ᱦᱮᱡ ᱦᱩᱭ ᱠᱟᱱᱟ᱾ ᱛᱚ ᱱᱚᱰᱮ ᱜᱮ ᱡᱟᱝ ᱠᱟᱭᱨᱟ ᱵᱟᱦᱟᱣ ᱠᱟᱱᱟ᱾ ᱛᱚ ᱚᱱᱟᱜᱮ ᱱᱚᱜᱼᱚᱭ ᱱᱤᱛᱚᱜ ᱤᱧ ᱛᱤᱭᱟᱹᱜᱟ᱾ ᱛᱚ ᱱᱚᱜᱼᱚᱭ ᱯᱮ ᱧᱮᱞ ᱮᱫᱟ, ᱱᱚᱜᱼᱚ ᱱᱚᱰᱮ ᱠᱟᱭᱨᱟ ᱵᱟᱦᱟᱣ ᱠᱟᱱᱟ᱾ ᱟᱨ ᱠᱟᱭᱨᱟ ᱵᱟᱦᱟ ᱫᱚ ᱡᱚᱛᱚ ᱠᱷᱚᱱ ᱡᱟᱝ ᱠᱟᱭᱨᱟ ᱵᱟᱦᱟ ᱜᱮ ᱥᱤᱵᱤᱞᱟ᱾ ᱛᱚ ᱡᱟᱝ ᱠᱟᱭᱨᱟ ᱵᱟᱦᱟ ᱨᱮᱱᱟᱜ ᱜᱮ ᱛᱮᱦᱮᱧ ᱫᱚ ᱨᱮᱥᱤᱯᱤᱧ ᱩᱫᱩᱜ ᱟᱯᱮᱭᱟ᱾ ᱟᱨ ᱱᱚᱣᱟ ᱵᱷᱤᱰᱤᱭᱳ ᱨᱮ ᱯᱨᱚᱛᱷᱚᱢ ᱠᱷᱚᱱ ᱢᱩᱪᱟᱹᱫ ᱫᱷᱟᱹᱵᱤᱡ ᱛᱟᱦᱮᱱ ᱯᱮ, ᱪᱮᱫ ᱞᱮᱠᱟᱧ ᱩᱛᱩᱭᱟ᱾ ᱟᱨ ᱡᱟᱝ ᱠᱟᱭᱨᱟ ᱫᱟᱨᱮ ᱡᱮᱦᱮᱛᱩ ᱞᱟᱹᱴᱩ ᱜᱮᱭᱟ, ᱛᱚ ᱱᱚᱜᱼᱚᱭ ᱜᱮᱫ ᱧᱩᱨᱦᱟᱹ ᱦᱩᱭ ᱠᱟᱱᱟ᱾ ᱛᱚ ᱟᱹᱰᱤ ᱞᱟᱹᱴᱩ ᱵᱟᱦᱟᱣ ᱠᱟᱱᱟ᱾ ᱛᱚ ᱱᱚᱣᱟ ᱜᱮ ᱦᱩᱭᱩᱜᱼᱟ ᱢᱤᱫᱴᱮᱱ ᱜᱮ᱾ ᱛᱚ ᱱᱚᱜᱼᱚᱭ ᱯᱮ ᱧᱮᱞ ᱮᱫᱟ ᱛᱤᱱᱟᱹᱜ ᱞᱟᱹᱴᱩ ᱠᱟᱭᱨᱟ ᱵᱟᱦᱟ᱾ ᱛᱚ ᱱᱚᱣᱟ ᱜᱮ ᱛᱮᱦᱮᱧ ᱫᱚᱧ ᱩᱛᱩᱭᱟ᱾ ᱟᱨ ᱱᱚᱜᱼᱚ ᱱᱚᱰᱮ ᱠᱟᱭᱨᱟ ᱵᱟᱦᱟ ᱨᱮᱱᱟᱜ ᱵᱷᱤᱛᱨᱤ ᱨᱮ ᱡᱮ ᱥᱟᱹᱞᱟᱹᱭ ᱠᱟᱹᱴᱷᱤ ᱞᱮᱠᱟ ᱟᱨ ᱯᱞᱟᱥᱴᱤᱠ ᱞᱮᱠᱟ ᱛᱟᱦᱮᱱ ᱠᱷᱟᱱ, ᱱᱚᱣᱟ ᱱᱚᱝᱠᱟᱧ ᱪᱷᱟᱰᱟᱣᱟ᱾ ᱛᱚ ᱱᱚᱝᱠᱟ ᱜᱮ ᱡᱚᱛᱚᱧ ᱪᱷᱟᱰᱟᱣ ᱪᱟᱵᱟᱭᱟ᱾ ᱛᱚ ᱱᱚᱜᱼᱚ ᱱᱚᱰᱮ ᱪᱷᱟᱰᱟᱣ ᱪᱟᱵᱟ ᱦᱩᱭ ᱠᱟᱱᱟ᱾ ᱛᱚ ᱱᱚᱜᱼᱚᱭ ᱟᱹᱨᱩᱵ ᱥᱟᱯᱷᱟ ᱠᱟᱛᱮ ᱜᱮᱫᱟ᱾ ᱟᱨ ᱠᱟᱭᱨᱟ ᱵᱟᱦᱟ ᱫᱚ ᱠᱟᱹᱴᱤᱡ ᱧᱚᱜ ᱜᱮ ᱜᱮᱫ ᱦᱩᱭᱩᱜᱼᱟ, ᱪᱮᱫᱟᱜ ᱥᱮ ᱠᱟᱭᱨᱟ ᱵᱟᱦᱟ ᱨᱮᱱᱟᱜ ᱜᱷᱚᱱᱴᱚ ᱡᱮᱦᱮᱛᱩᱧ ᱵᱮᱱᱟᱣᱟ᱾ ᱛᱚ ᱱᱚᱜᱼᱚ ᱱᱚᱝᱠᱟ ᱠᱟᱹᱴᱤᱡ ᱠᱟᱹᱴᱤᱡ ᱡᱚᱛᱚᱧ ᱜᱮᱫ ᱪᱟᱵᱟᱭᱟ᱾ ᱱᱚᱜᱼᱚ ᱱᱚᱰᱮ ᱠᱟᱭᱨᱟ ᱵᱟᱦᱟ ᱜᱮᱫ ᱠᱟᱛᱮᱧ ᱫᱚᱦᱚ ᱟᱠᱟᱫᱼᱟ, ᱟᱨ ᱚᱱᱟ ᱥᱟᱶᱛᱮ ᱪᱮᱫ ᱪᱮᱫ ᱠᱚᱧ ᱞᱟᱜᱟᱣᱟ ᱚᱱᱟ ᱠᱚ ᱱᱚᱰᱮᱧ ᱫᱚᱦᱚ ᱟᱠᱟᱫᱼᱟ᱾ ᱛᱚ ᱱᱚᱰᱮ ᱢᱮᱱᱟᱜᱼᱟ ᱯᱮᱸᱭᱟᱡᱽ ᱯᱮᱭᱟ ᱞᱮᱠᱟ, ᱱᱚᱰᱮ ᱛᱮᱡᱽ ᱯᱟᱛᱟ, ᱫᱷᱟᱹᱱᱤᱭᱟᱹ ᱜᱩᱸᱰᱟᱹ, ᱜᱚᱨᱚᱢ ᱢᱚᱥᱞᱟ, ᱵᱮᱨᱮᱞ ᱢᱟᱹᱨᱤᱪ, ᱱᱚᱰᱮ ᱡᱤᱨᱟᱹ ᱢᱚᱥᱞᱟ ᱨᱤᱫ ᱠᱟᱛᱮᱧ ᱫᱚᱦᱚ ᱟᱠᱟᱫᱼᱟ᱾ ᱟᱨ ᱱᱚᱰᱮ ᱟᱫᱷᱮ, ᱱᱚᱰᱮ ᱨᱟᱹᱥᱩᱱ, ᱟᱨ ᱚᱱᱟ ᱥᱟᱶᱛᱮ ᱱᱚᱜᱼᱚᱭ ᱜᱚᱨᱚᱢ ᱢᱚᱥᱞᱟ᱾ ᱛᱚ ᱮᱭᱴᱩᱠᱩ ᱩᱯᱚᱠᱚᱨᱚᱱ ᱛᱮᱜᱮ ᱩᱛᱩᱧ ᱵᱮᱱᱟᱣᱟ᱾ ᱛᱚ ᱱᱚᱜᱼᱚᱭ ᱱᱚᱰᱮ ᱞᱩᱭᱦᱟᱹ ᱞᱚᱞᱚ ᱟᱠᱟᱱᱟ᱾ ᱱᱚᱜᱼᱚᱭ ᱥᱩᱱᱩᱢᱤᱧ ᱫᱩᱞᱟᱜ ᱠᱟᱱᱟ᱾ ᱟᱨ ᱱᱚᱰᱮ ᱱᱤᱛᱚᱜ ᱵᱟᱨᱭᱟ ᱨᱚᱦᱚᱲ ᱢᱟᱹᱨᱤᱪ ᱤᱧ ᱞᱟᱜᱟᱣᱟᱜ ᱠᱟᱱᱟ᱾ ᱛᱚ ᱞᱚᱞᱚ ᱦᱮᱡ ᱠᱟᱱᱟ᱾ ᱛᱚ ᱱᱤᱛᱚᱜ ᱜᱚᱴᱟ ᱜᱚᱨᱚᱢ ᱢᱚᱥᱞᱟ ᱥᱟᱶᱛᱮ ᱦᱟᱯ ᱪᱟᱢᱚᱪ ᱞᱮᱠᱟ ᱡᱤᱨᱟᱹ ᱢᱚᱥᱞᱟᱧ ᱞᱟᱜᱟᱣ ᱠᱟᱣᱫᱟ᱾ ᱛᱚ ᱱᱚᱣᱟᱧ ᱵᱷᱟᱡᱟ ᱧᱚᱜᱟ᱾ ᱱᱤᱛᱚᱜ ᱛᱮᱡᱽ ᱯᱟᱛᱟ, ᱚᱱᱟ ᱦᱚᱸᱧ ᱵᱷᱟᱡᱟ ᱧᱚᱜ ᱦᱚᱪᱚᱭᱟ᱾ ᱛᱚ ᱱᱚᱜᱼᱚᱭ ᱵᱷᱟᱡᱟ ᱦᱩᱭ ᱠᱟᱱᱟ᱾ ᱱᱚᱣᱟ ᱨᱮ ᱯᱮᱸᱭᱟᱡᱽ ᱤᱧ ᱞᱟᱜᱟᱣᱟᱜᱼᱟ᱾ ᱯᱮᱸᱭᱟᱡᱽ ᱦᱚᱸᱧ ᱵᱷᱟᱡᱟ ᱧᱚᱜ ᱦᱚᱪᱚᱭᱟ᱾ ᱛᱚ ᱱᱚᱜᱼᱚᱭ ᱯᱮᱸᱭᱟᱡᱽ ᱵᱷᱟᱡᱟ ᱧᱚᱜ ᱦᱩᱭ ᱠᱟᱱᱟ᱾ ᱛᱚ ᱱᱚᱣᱟ ᱨᱮ ᱜᱩᱸᱰᱟᱹ ᱨᱚᱦᱚᱲ ᱢᱟᱹᱨᱤᱪ 1 ᱪᱟᱢᱚᱪ ᱞᱮᱠᱟᱧ ᱞᱟᱜᱟᱣ ᱟᱫᱟ᱾ ᱛᱚ ᱚᱱᱟᱨᱤᱧ ᱞᱟᱜᱟᱣ ᱠᱟᱱᱟ ᱟᱫᱷᱮ, ᱡᱤᱨᱟᱹ ᱢᱚᱥᱞᱟ, ᱨᱟᱹᱥᱩᱱ᱾ ᱛᱚ ᱱᱚᱣᱟ ᱦᱚᱸ ᱵᱷᱟᱡᱟ ᱧᱚᱜᱟ᱾ ᱛᱚ ᱱᱤᱛᱚᱜ ᱤᱧ ᱞᱟᱜᱟᱣᱟᱜ ᱠᱟᱱᱟ ᱴᱚᱢᱮᱴᱳ᱾ ᱛᱚ ᱱᱚᱣᱟ ᱤᱥᱤᱱᱚᱜ ᱫᱷᱟᱹᱵᱤᱡ ᱤᱧ ᱜᱷᱟᱱᱴᱟ ᱦᱟᱛᱟᱲᱟ᱾ ᱱᱚᱣᱟ ᱨᱤᱧ ᱞᱟᱜᱟᱣ ᱮᱫᱟ ᱫᱷᱟᱹᱱᱤᱭᱟᱹ ᱜᱩᱸᱰᱟᱹ᱾ ᱚᱱᱟ ᱥᱟᱶᱛᱮ ᱜᱮᱫ ᱠᱟᱛᱮ ᱤᱧ ᱫᱚᱦᱚ ᱟᱠᱟᱫ ᱛᱟᱦᱮᱱᱟ ᱵᱮᱨᱮᱞ ᱢᱟᱹᱨᱤᱪ, ᱚᱱᱟ ᱦᱚᱸ᱾ ᱛᱷᱚᱲᱟ ᱜᱟᱱ ᱫᱟᱜ ᱤᱧ ᱫᱩᱞᱟᱜ ᱠᱟᱱᱟ, ᱪᱮᱫᱟᱜ ᱥᱮ ᱴᱚᱢᱮᱴᱳ ᱤᱱᱟᱹ ᱠᱷᱟᱡ ᱢᱚᱡᱽ ᱛᱮ ᱤᱥᱤᱱᱚᱜᱼᱟ᱾ ᱛᱚ ᱱᱚᱜᱼᱚᱭ ᱢᱚᱡᱽ ᱛᱮ ᱤᱥᱤᱱ ᱠᱟᱱᱟ᱾ ᱛᱚ ᱱᱚᱜᱼᱚᱭ ᱱᱤᱛᱚᱜ ᱠᱟᱭᱨᱟ ᱵᱟᱦᱟᱧ ᱞᱟᱜᱟᱣᱟᱜ ᱠᱟᱱᱟ᱾ ᱠᱟᱭᱨᱟ ᱵᱟᱦᱟ ᱞᱟᱜᱟᱣ ᱠᱟᱛᱮ ᱜᱷᱟᱱᱴᱟ ᱧᱚᱜ ᱠᱟᱛᱮ ᱜᱮ ᱵᱩᱞᱩᱝ ᱤᱧ ᱞᱟᱜᱟᱣᱟᱜ ᱠᱟᱱᱟ ᱥᱣᱟᱫ ᱦᱤᱥᱟᱹᱵ ᱛᱮ, ᱚᱱᱟ ᱥᱟᱶᱛᱮ ᱥᱟᱥᱟᱝ᱾ ᱛᱚ ᱱᱚᱜᱼᱚᱭ ᱜᱷᱟᱱᱴᱟ ᱟᱸᱡᱮᱫ ᱧᱚᱜ ᱠᱟᱹᱫᱟᱹᱧ᱾ ᱛᱚ ᱱᱚᱝᱠᱟ ᱯᱚᱨᱡᱟᱭ ᱨᱮ ᱛᱷᱚᱲᱟ ᱜᱟᱱᱤᱧ ᱫᱟᱜ ᱟᱜᱼᱟ, ᱪᱮᱫᱟᱜ ᱥᱮ ᱵᱟᱝ ᱫᱟᱜ ᱟᱜ ᱠᱷᱟᱡ ᱢᱚᱡᱽ ᱛᱮ ᱵᱟᱝ ᱤᱥᱤᱱᱚᱜᱼᱟ᱾ ᱛᱚ ᱫᱟᱜ ᱫᱚ ᱟᱹᱰᱤ ᱵᱮᱥᱤ ᱫᱚ ᱵᱟᱹᱧ ᱫᱟᱜ ᱠᱟᱣᱫᱟ, ᱩᱛᱩ ᱤᱥᱤᱱᱚᱜ ᱦᱤᱥᱟᱹᱵ ᱛᱮᱜᱮ᱾ ᱛᱚ ᱱᱚᱜᱼᱚᱭ ᱤᱥᱤᱱ ᱦᱮᱡ ᱠᱟᱱᱟ, ᱱᱤᱛᱚᱜ ᱜᱷᱟᱱᱴᱟ ᱠᱟᱛᱮᱧ ᱧᱮᱞ ᱠᱟᱫᱟ᱾ ᱛᱚ ᱱᱤᱛᱚᱜ ᱱᱚᱣᱟ ᱨᱮ ᱜᱚᱨᱚᱢ ᱢᱚᱥᱞᱟᱧ ᱞᱟᱜᱟᱣ ᱟᱫᱟ ᱟᱨ ᱱᱚᱣᱟᱧ ᱜᱷᱟᱱᱴᱟ ᱟᱸᱡᱮᱫ ᱧᱚᱜᱟ, ᱪᱮᱫᱟᱜ ᱥᱮ ᱱᱚᱣᱟ ᱫᱚ ᱠᱟᱭᱨᱟ ᱵᱟᱦᱟ ᱨᱮᱱᱟᱜ ᱜᱷᱚᱱᱴᱚ ᱠᱟᱱᱟ᱾ ᱛᱚ ᱜᱷᱚᱱᱴᱚ ᱦᱤᱥᱟᱹᱵ ᱛᱮᱜᱮ ᱛᱚ ᱱᱚᱝᱠᱟ ᱜᱤᱧ ᱯᱷᱮᱰᱟ᱾ ᱟᱨ ᱱᱚᱜᱼᱚᱭ ᱢᱤᱫᱴᱮᱱ ᱵᱟᱹᱴᱤ ᱨᱮ ᱩᱪᱟᱹᱲ ᱠᱟᱛᱮᱧ ᱩᱫᱩᱜ ᱟᱯᱮ ᱠᱟᱱᱟ ᱪᱮᱫ ᱞᱮᱠᱟ ᱦᱩᱭ ᱠᱟᱱᱟ᱾ ᱛᱚ ᱱᱚᱜᱼᱚᱭ ᱯᱮ ᱧᱮᱞ ᱠᱮᱫᱟ ᱠᱟᱭᱨᱟ ᱵᱟᱦᱟ ᱨᱮᱱᱟᱜ ᱜᱷᱚᱱᱴᱚ ᱨᱮᱥᱤᱯᱤ ᱛᱤᱱᱟᱹᱜ ᱥᱚᱦᱚᱡᱽ ᱛᱮ ᱟᱨ ᱚᱞᱯᱚ ᱠᱤᱪᱷᱩ ᱩᱯᱚᱠᱚᱨᱚᱱ ᱛᱮᱜᱮ ᱦᱩᱭ ᱠᱟᱱᱟ᱾ ᱛᱚ ᱱᱚᱝᱠᱟ ᱵᱮᱱᱟᱣ ᱯᱮ ᱟᱨ ᱡᱚᱢ ᱯᱮ ᱟᱨ ᱠᱚᱢᱮᱱᱴ ᱠᱟᱛᱮ ᱞᱟᱹᱭᱟᱹᱧ ᱯᱮ ᱪᱮᱫ ᱞᱮᱠᱟ ᱦᱩᱭ ᱠᱟᱱᱟ᱾ ᱛᱚ ᱵᱷᱤᱰᱤᱭᱳ ᱡᱩᱫᱤ ᱯᱮ ᱠᱩᱥᱤᱭᱟᱜ ᱠᱷᱟᱡ ᱞᱟᱭᱤᱠ, ᱥᱮᱭᱟᱨ, ᱠᱚᱢᱮᱱᱴ ᱯᱮ ᱟᱨ ᱥᱟᱶᱛᱮ ᱱᱚᱣᱟ ᱪᱮᱱᱮᱞ ᱨᱮ ᱛᱟᱦᱮᱱ ᱞᱟᱹᱜᱤᱫ ᱛᱮ ᱵᱷᱤᱰᱤᱭᱳ ᱫᱚ ᱥᱟᱵᱥᱠᱨᱟᱭᱤᱵ ᱠᱟᱜ ᱯᱮ᱾ ᱛᱚ ᱢᱟ ᱛᱚᱵᱮ ᱛᱮᱦᱮᱧ ᱫᱚ ᱱᱚᱰᱮ ᱜᱮ, ᱡᱚᱦᱟᱨ᱾